ᱥᱟᱱᱟᱢ ᱠᱚᱜᱮ ᱡᱚᱦᱟᱨ᱾ ᱤᱧᱟᱹᱜ ᱟᱨᱥᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱱᱤᱛ ᱫᱚ ᱡᱟᱦᱟᱸ ᱡᱟᱭᱜᱟ ᱨᱮ ᱦᱮᱡ ᱦᱩᱭ ᱠᱟᱱᱟ, ᱱᱚᱣᱟ ᱫᱚ ᱩᱲᱤᱥᱥᱟ ᱨᱮᱱᱟᱜ ᱯᱟᱨᱞᱟᱠᱷᱮᱢᱩᱱᱰᱤ ᱨᱮᱱᱟᱜ ᱥᱮᱱᱪᱩᱨᱤᱭᱟᱱ ᱤᱭᱩᱱᱤᱵᱷᱟᱨᱥᱤᱴᱤ ᱠᱟᱱᱟ᱾ ᱛᱚ ᱱᱚᱰᱮ ᱫᱚ ᱰᱨᱮᱜᱚᱱ ᱯᱷᱨᱩᱴ ᱠᱚ ᱪᱟᱥ ᱟᱠᱟᱫᱟ᱾ ᱱᱚᱣᱟ ᱫᱚ ᱠᱟᱱᱟ ᱰᱨᱮᱜᱚᱱ ᱯᱷᱨᱩᱴ ᱫᱟᱨᱮ᱾ ᱱᱚᱣᱟ ᱫᱚ ᱠᱟᱱᱟ ᱵᱟᱦᱟ, ᱰᱨᱮᱜᱚᱱ ᱯᱷᱨᱩᱴ ᱨᱮᱱᱟᱜ ᱵᱟᱦᱟᱜ ᱠᱟᱱᱟ᱾ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ, ᱟᱹᱰᱤ ᱵᱷᱟᱞᱮ ᱜᱮ ᱧᱮᱞᱚᱜ ᱠᱟᱱᱟ᱾ ᱛᱤᱱᱟᱹᱜ ᱩᱥᱩᱞ ᱵᱟᱦᱟ, ᱮᱠᱫᱚᱢ ᱥᱚᱵᱩᱡ ᱥᱚᱵᱩᱡ, ᱯᱤᱝᱠ ᱯᱤᱝᱠ᱾ ᱟᱨ ᱱᱚᱣᱟ ᱫᱚ ᱦᱩᱭᱩᱜ ᱠᱟᱱᱟ ᱰᱨᱮᱜᱚᱱ ᱯᱷᱨᱩᱴ, ᱵᱟᱨᱭᱟ ᱰᱨᱮᱜᱚᱱ ᱯᱷᱨᱩᱴ ᱧᱮᱞ ᱯᱮ᱾ ᱟᱨ ᱱᱚᱣᱟ ᱦᱚᱸ ᱰᱨᱮᱜᱚᱱ ᱯᱷᱨᱩᱴ ᱡᱚ ᱠᱟᱱᱟ᱾ ᱱᱚᱣᱟ ᱫᱚ ᱵᱮᱨᱮᱞ ᱜᱮᱭᱟ ᱱᱤᱛᱚᱜ, ᱟᱨ ᱵᱮᱞᱮ ᱞᱮᱱᱠᱷᱟᱱ ᱱᱚᱣᱟ ᱫᱚ ᱟᱨᱟᱜ ᱟᱨᱟᱜ ᱧᱮᱞᱚᱜᱼᱟ, ᱟᱨᱟᱜ ᱫᱚ ᱵᱟᱝ, ᱯᱤᱝᱠ ᱯᱤᱝᱠ ᱠᱟᱞᱟᱨ ᱧᱮᱞᱚᱜᱼᱟ᱾ ᱧᱮᱞ ᱯᱮ, ᱱᱚᱣᱟ ᱫᱚ ᱟᱨᱦᱚᱸ ᱢᱤᱫᱴᱮᱱ ᱡᱚ ᱠᱟᱱᱟ, ᱱᱚᱣᱟ ᱫᱚ ᱵᱮᱨᱮᱞ ᱜᱮᱭᱟ᱾ ᱱᱚᱣᱟ ᱫᱷᱟᱨᱮ ᱦᱚᱸ ᱵᱟᱨᱭᱟ ᱡᱚ ᱠᱟᱱᱟ᱾ ᱱᱚᱣᱟ ᱫᱷᱟᱨᱮ ᱫᱚᱢᱮ ᱡᱚ ᱠᱟᱱᱟ, ᱱᱚᱣᱟ ᱫᱷᱟᱨᱮ᱾ ᱰᱨᱮᱜᱚᱱ ᱯᱷᱨᱩᱴ ᱫᱟᱨᱮ ᱫᱚ ᱢᱤᱫᱴᱟᱝ ᱠᱮᱠᱴᱟᱥ ᱯᱨᱚᱡᱟᱛᱤ ᱨᱮᱱᱟᱜ ᱫᱟᱨᱮ ᱠᱟᱱᱟ᱾ ᱱᱚᱣᱟ ᱫᱚ ᱯᱷᱚᱞ ᱞᱟᱹᱜᱤᱫ ᱜᱮ ᱪᱟᱥ ᱟᱠᱚ᱾ ᱡᱚᱛᱚ ᱨᱚᱠᱚᱢ ᱦᱟᱥᱟ ᱨᱮᱜᱮ ᱱᱚᱣᱟ ᱫᱟᱨᱮ ᱫᱚ ᱪᱟᱥ ᱜᱟᱱᱚᱜᱼᱟ, ᱠᱤᱱᱛᱩ ᱵᱮᱞᱮ ᱟᱨ ᱫᱚᱣᱟᱥ ᱦᱟᱥᱟ ᱨᱮᱜᱮ ᱱᱚᱣᱟ ᱫᱟᱨᱮ ᱨᱮᱱᱟᱜ ᱯᱷᱚᱞᱚᱱ ᱵᱷᱟᱞᱮ ᱦᱩᱭᱩᱜᱼᱟ᱾ ᱱᱚᱣᱟ ᱫᱟᱨᱮ ᱪᱟᱥ ᱞᱟᱹᱜᱤᱫ ᱡᱚᱢᱤ ᱵᱷᱟᱞᱮ ᱴᱷᱤᱠ ᱡᱩᱛ ᱦᱩᱭᱩᱜᱼᱟ᱾ ᱛᱟᱨᱯᱚᱨ 8 ᱯᱷᱩᱴ ᱵᱟᱭ 8 ᱯᱷᱩᱴ ᱥᱤᱢᱮᱱᱴ ᱨᱮᱱᱟᱜ ᱯᱳᱥᱴ ᱜᱟᱹᱛᱷᱱᱤ ᱦᱩᱭᱩᱜᱼᱟ᱾ ᱟᱨ ᱚᱱᱟ ᱥᱤᱢᱮᱱᱴ ᱨᱮᱱᱟᱜ ᱯᱳᱥᱴ ᱨᱮ ᱡᱳᱭᱵᱚ ᱥᱟᱨ ᱟᱨ ᱠᱤᱪᱷᱩ ᱨᱟᱥᱟᱭᱚᱱᱤᱠ ᱥᱟᱨ ᱦᱚᱸ ᱮᱢ ᱦᱩᱭᱩᱜᱼᱟ᱾ ᱥᱟᱨ ᱮᱢ ᱠᱟᱛᱮ ᱛᱟᱨᱯᱚᱨᱮ ᱠᱤᱪᱷᱩ ᱫᱤᱱ ᱫᱚᱦᱚ ᱦᱩᱭᱩᱜᱼᱟ᱾ ᱛᱟᱨᱯᱚᱨ ᱚᱱᱟ ᱯᱳᱥᱴ ᱨᱮᱱᱟᱜ ᱯᱩᱱᱭᱟ ᱥᱟᱭᱤᱰ ᱨᱮ ᱯᱩᱱᱭᱟ ᱫᱟᱨᱮ ᱨᱚᱦᱚᱭ ᱦᱩᱭᱩᱜᱼᱟ ᱟᱨ ᱫᱟᱜ ᱦᱚᱸ ᱮᱢ ᱦᱩᱭᱩᱜᱼᱟ᱾ ᱫᱟᱨᱮ ᱡᱚᱛᱚ ᱵᱟᱹᱲᱛᱤ ᱪᱟᱞᱟᱜᱼᱟ, ᱡᱟᱛᱮ ᱵᱟᱝ ᱧᱩᱨᱩᱜᱼᱟ, ᱚᱱᱟ ᱞᱟᱹᱜᱤᱫ 1 ᱯᱷᱩᱴ ᱠᱷᱚᱱ 1.5 ᱯᱷᱩᱴ ᱜᱮᱯ ᱫᱚᱦᱚ ᱠᱟᱛᱮ ᱯᱳᱥᱴ ᱨᱮᱱᱟᱝ ᱯᱩᱱᱭᱟ ᱥᱟᱭᱤᱰ ᱨᱮ ᱢᱤᱫ ᱥᱟᱶᱛᱮ ᱢᱤᱫᱴᱟᱝ ᱵᱟᱵᱮᱨ ᱟᱛᱮ ᱵᱟᱸᱫᱮ ᱦᱩᱭᱩᱜᱼᱟ᱾ ᱢᱤᱫᱴᱟᱝ ᱢᱤᱫᱴᱟᱝ ᱯᱳᱥᱴ ᱨᱮᱱᱟᱜ ᱦᱟᱭᱤᱴ ᱦᱩᱭᱩᱜᱼᱟ 5.5 ᱯᱷᱩᱴ᱾ ᱟᱨ ᱚᱱᱟ ᱪᱚᱴ ᱨᱮ ᱞᱳᱦᱟ ᱨᱮᱱᱟᱜ, ᱟᱨ ᱵᱚᱨᱥᱟ ᱫᱤᱱ ᱫᱟᱜ ᱮᱢᱟᱜ ᱫᱚᱨᱠᱟᱨ ᱵᱟᱹᱱᱩᱜᱼᱟ᱾ 20 ᱠᱷᱚᱱ 25 ᱵᱚᱪᱷᱚᱨ ᱫᱷᱟᱹᱵᱤᱡ ᱱᱚᱣᱟ ᱫᱟᱨᱮ ᱠᱷᱚᱱ ᱯᱷᱚᱞ ᱧᱟᱢᱚᱜᱼᱟ ᱟᱨ 25 ᱠᱷᱚᱱ 30 ᱵᱚᱪᱷᱚᱨ ᱫᱷᱟᱹᱵᱤᱡ ᱱᱚᱣᱟ ᱫᱟᱨᱮ ᱵᱟᱧᱪᱟᱣ ᱛᱟᱦᱮᱱᱟᱭ᱾ ᱱᱚᱣᱟ ᱰᱨᱟᱜᱚᱱ ᱫᱟᱨᱮ ᱥᱤᱛᱩᱝ ᱫᱚᱢᱮ ᱠᱩᱥᱤᱭᱟᱭ, ᱚᱱᱛᱚᱛᱚ 7 ᱠᱷᱚᱱ 8 ᱜᱷᱚᱱᱴᱟ ᱥᱤᱛᱩᱝ ᱫᱚᱨᱠᱟᱨ᱾ 5 ᱰᱤᱜᱽᱨᱤ ᱥᱮᱱᱴᱤᱜᱨᱮᱰ ᱠᱷᱚᱱ 45 ᱰᱤᱜᱽᱨᱤ ᱥᱮᱱᱴᱤᱜᱨᱮᱰ ᱫᱷᱟᱹᱵᱤᱡ ᱱᱚᱣᱟ ᱫᱟᱨᱮ ᱵᱟᱧᱪᱟᱣ ᱛᱟᱦᱮᱱᱟᱭ, ᱠᱤᱱᱛᱩ ᱫᱟᱨᱮ ᱨᱮ ᱯᱷᱚᱞ ᱦᱤᱡᱩᱜ ᱞᱟᱹᱜᱤᱫ 25 ᱠᱷᱚᱱ 40 ᱰᱤᱜᱽᱨᱤ ᱥᱮᱱᱴᱤᱜᱨᱮᱰ ᱴᱮᱢᱯᱟᱨᱮᱪᱟᱨ ᱫᱚᱨᱠᱟᱨ᱾ ᱰᱨᱟᱜᱚᱱ ᱫᱟᱨᱮ ᱨᱮ ᱢᱮ ᱢᱟᱥ ᱠᱷᱚᱱ ᱵᱟᱦᱟ ᱦᱤᱡᱩᱜᱼᱟ ᱟᱨ ᱡᱩᱱ ᱢᱟᱥ ᱨᱮ ᱯᱷᱚᱞ ᱦᱟᱨᱵᱷᱮᱥᱴᱤᱝ ᱦᱩᱭᱩᱜᱼᱟ᱾ ᱢᱟᱱᱮ ᱢᱮ ᱢᱟᱥ ᱠᱷᱚᱱ ᱚᱠᱴᱳᱵᱚᱨ ᱫᱷᱟᱹᱵᱤᱡ ᱵᱟᱦᱟ ᱦᱤᱡᱩᱜᱼᱟ ᱟᱨ ᱱᱚᱵᱷᱮᱢᱵᱚᱨ ᱯᱚᱨᱡᱚᱱᱛᱚ ᱯᱷᱚᱞ ᱧᱟᱢᱚᱜᱼᱟ᱾ ᱰᱨᱟᱜᱚᱱ ᱫᱟᱨᱮ ᱨᱮ ᱡᱟᱦᱟᱸ ᱵᱟᱦᱟ ᱯᱷᱩᱴᱟᱹᱜᱼᱟ, ᱚᱱᱟ ᱫᱚ ᱟᱹᱭᱩᱵ ᱵᱮᱲᱟ ᱜᱮ ᱯᱷᱩᱴᱟᱹᱜᱼᱟ᱾ ᱚᱱᱟ ᱛᱮᱜᱮ ᱱᱚᱣᱟ ᱵᱟᱦᱟ ᱧᱩᱛᱩᱢ ᱠᱟᱱᱟ ᱱᱟᱭᱤᱴ ᱠᱩᱭᱤᱱ᱾ ᱱᱚᱣᱟ ᱵᱟᱦᱟ ᱠᱟᱞᱟᱨ ᱯᱳᱲ ᱠᱟᱞᱟᱨ᱾ ᱟᱹᱭᱩᱵ ᱵᱮᱲᱟ ᱜᱮ ᱯᱚᱨᱟᱜᱽ ᱢᱤᱞᱚᱱ ᱦᱩᱭᱩᱜᱼᱟ᱾ ᱛᱟᱨᱯᱚᱨ 15 ᱠᱷᱚᱱ 16 ᱫᱤᱱ ᱢᱚᱫᱽᱫᱷᱮ ᱨᱮ ᱯᱷᱚᱞ ᱵᱚᱲᱚ ᱦᱤᱡᱩᱜᱼᱟ ᱟᱨ 30 ᱠᱷᱚᱱ 35 ᱫᱤᱱ ᱢᱚᱫᱽᱫᱷᱮ ᱨᱮᱜᱮ ᱱᱚᱣᱟ ᱯᱷᱚᱞ ᱵᱮᱞᱮᱜᱼᱟ᱾ ᱱᱚᱣᱟ ᱫᱟᱨᱮ ᱨᱮ ᱯᱨᱩᱱᱤᱝ ᱫᱚᱢᱮ ᱫᱚᱨᱠᱟᱨ᱾ ᱨᱟᱵᱟᱝ ᱫᱤᱱ ᱨᱮ ᱱᱚᱣᱟ ᱯᱨᱩᱱᱤᱝ ᱦᱩᱭᱩᱜᱼᱟ᱾ ᱢᱤᱫᱴᱟᱝ ᱯᱳᱥᱴ ᱨᱮ ᱯᱩᱱᱭᱟ ᱫᱟᱨᱮ ᱛᱟᱦᱮᱱᱟ, ᱛᱚ ᱢᱤᱫᱴᱟᱝ ᱫᱟᱨᱮ ᱨᱮ ᱪᱷᱚᱭᱴᱤ ᱵᱨᱟᱧᱪ ᱛᱟᱦᱮᱸ ᱫᱚᱨᱠᱟᱨ, ᱢᱟᱱᱮ ᱴᱳᱴᱟᱞ 24ᱴᱤ ᱵᱨᱟᱧᱪ ᱛᱟᱦᱮᱸ ᱫᱚᱨᱠᱟᱨ᱾ ᱟᱨ ᱵᱟᱹᱠᱤ ᱡᱟᱦᱟᱸ ᱵᱨᱟᱧᱪ ᱠᱚ ᱛᱟᱦᱮᱱᱟ, ᱚᱱᱟ ᱠᱚ ᱜᱮᱫ ᱦᱩᱭᱩᱜᱼᱟ᱾ ᱚᱱᱟᱜᱮ ᱯᱨᱩᱱᱤᱝ ᱯᱨᱚᱥᱮᱥ ᱠᱚ ᱞᱟᱹᱭᱟ᱾ ᱰᱨᱟᱜᱚᱱ ᱯᱷᱚᱞ ᱨᱮᱱᱟᱜ ᱫᱚᱢᱮ ᱵᱮᱱᱤᱯᱷᱤᱴ ᱢᱮᱱᱟᱜᱼᱟ᱾ ᱯᱷᱚᱞ ᱵᱷᱤᱛᱨᱤ ᱨᱮ ᱠᱟᱹᱴᱤᱡ ᱠᱟᱹᱴᱤᱡ ᱦᱮᱸᱫᱮ ᱡᱟᱝ ᱢᱮᱱᱟᱜᱼᱟ, ᱚᱱᱟᱨᱮ ᱳᱢᱮᱜᱟ 3 ᱯᱷᱮᱴᱤ ᱮᱥᱤᱰ, ᱳᱢᱮᱜᱟ 9 ᱯᱷᱮᱴᱤ ᱮᱥᱤᱰ ᱢᱮᱱᱟᱜᱼᱟ, ᱫᱚᱢᱮ ᱠᱮᱞᱥᱤᱭᱟᱢ ᱢᱮᱱᱟᱜᱼᱟ, ᱫᱚᱢᱮ ᱟᱭᱨᱚᱱ ᱢᱮᱱᱟᱜᱼᱟ, ᱵᱷᱤᱴᱟᱢᱤᱱ, ᱯᱨᱳᱴᱤᱱ ᱢᱮᱱᱟᱜᱼᱟ᱾ ᱱᱚᱣᱟ ᱯᱷᱚᱞ ᱡᱚᱢ ᱞᱮᱱᱠᱷᱟᱱ ᱦᱤᱢᱳᱜᱞᱳᱵᱤᱱ ᱵᱟᱹᱲᱛᱤᱜᱼᱟ᱾ ᱯᱷᱚᱞ ᱱᱤᱭᱚᱢᱤᱛᱚ ᱡᱚᱢ ᱞᱮᱱᱠᱷᱟᱱ ᱯᱨᱮᱥᱟᱨ ᱴᱷᱤᱠ ᱛᱟᱦᱮᱱᱟ, ᱠᱳᱞᱮᱥᱴᱮᱨᱚᱞ ᱱᱚᱨᱢᱮᱞ ᱛᱟᱦᱮᱱᱟ, ᱥᱩᱜᱟᱨ ᱵᱟᱝ ᱵᱟᱹᱲᱛᱤᱜᱼᱟ, ᱳᱡᱚᱱ ᱠᱚᱢᱚᱜᱼᱟ, ᱟᱨ ᱱᱚᱣᱟ ᱯᱷᱚᱞ ᱨᱮ ᱫᱚᱢᱮ ᱯᱷᱟᱭᱵᱟᱨ ᱢᱮᱱᱟᱜᱼᱟ, ᱚᱱᱟ ᱞᱟᱹᱜᱤᱫ ᱞᱟᱡ ᱦᱚᱸ ᱯᱚᱨᱤᱥᱠᱟᱨ ᱛᱟᱦᱮᱱᱟ᱾ ᱰᱨᱟᱜᱚᱱ ᱯᱷᱨᱩᱴ ᱪᱮᱫ ᱞᱮᱠᱟᱛᱮ ᱪᱟᱥ ᱦᱩᱭᱩᱜᱼᱟ, ᱟᱸᱡᱚᱢ ᱠᱮᱫᱟ ᱯᱮ᱾ ᱡᱩᱫᱤ ᱱᱚᱣᱟ ᱵᱷᱤᱰᱤᱭᱳ ᱠᱩᱥᱤᱭᱟᱜ ᱠᱟᱫᱟ ᱯᱮ, ᱛᱚᱵᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱮᱴᱟᱜ ᱴᱷᱮᱱ ᱥᱮᱭᱟᱨ ᱛᱟᱵᱚᱱ ᱯᱮ᱾ ᱟᱨ ᱡᱟᱦᱟᱸ ᱞᱟᱹᱭ ᱨᱮᱱᱟᱜ ᱠᱷᱟᱱ ᱚᱵᱚᱥᱥᱳᱭ ᱠᱚᱢᱮᱱᱴ ᱨᱮ ᱞᱟᱹᱭ ᱛᱟᱵᱚᱱ ᱯᱮ᱾ ᱩᱱ ᱦᱟᱹᱵᱤᱡ ᱛᱮ ᱟᱹᱰᱤ ᱱᱟᱯᱟᱭ ᱛᱮ ᱵᱮᱥ ᱛᱮ ᱛᱟᱦᱮᱱ ᱛᱟᱵᱚᱱ ᱯᱮ᱾ ᱢᱟ ᱛᱟᱦᱚᱞᱮ ᱛᱤᱦᱤᱧ ᱱᱩᱱᱟᱹᱜ ᱜᱮ, ᱡᱚᱦᱟᱨ᱾